ᱟᱹᱰᱤ ᱢᱟᱱᱚᱛᱟᱱ ᱪᱟᱸᱫᱚ ᱵᱟᱨᱟᱵᱟᱨᱤ ᱜᱚ ᱵᱟᱵᱟ ᱠᱚ, ᱤᱯᱤᱞ ᱵᱟᱨᱟᱵᱟᱨᱤ ᱵᱚᱭᱦᱟ ᱢᱤᱥᱨᱟ ᱠᱚ, ᱟᱨ ᱞᱟᱥᱮᱨ ᱦᱟᱛᱟᱝᱟᱱ ᱟᱨ ᱢᱮᱲᱦᱮᱫ ᱛᱤ ᱢᱮᱲᱦᱮᱫ ᱡᱟᱸᱜᱟ ᱞᱮᱠᱟ ᱦᱟᱨᱟ ᱵᱩᱨᱩᱜ ᱠᱟᱱ ᱡᱚᱛᱚ ᱡᱩᱣᱟᱹᱱ ᱠᱚ, ᱤᱧ ᱞᱩᱵᱤᱱ ᱦᱮᱢᱵᱨᱚᱢ ᱯᱟᱦᱴᱟ ᱥᱮᱡ ᱠᱷᱚᱡ ᱟᱭᱢᱟ ᱟᱭᱢᱟ ᱜᱟᱨᱜᱟᱫᱞᱟ ᱫᱩᱞᱟᱹᱲ ᱟᱨ ᱢᱟᱱᱚᱛ ᱡᱚᱦᱟᱨ ᱤᱧ ᱮᱢ ᱪᱟᱞᱟᱵᱚᱱ ᱠᱟᱱᱟ᱾ ᱵᱟᱰᱟᱭ ᱜᱮᱭᱟᱵᱚᱱ, ᱱᱤᱭᱟᱹ ᱫᱚᱢ 2024 ᱫᱚ ᱢᱮᱢᱵᱟᱨ ᱚᱯᱷ ᱯᱟᱨᱞᱤᱭᱟᱢᱮᱱᱴ, ᱢᱮᱛᱟᱜ ᱢᱮ ᱥᱟᱝᱥᱚᱫ, ᱥᱮ ᱵᱚ ᱢᱮᱱᱟ ᱮᱢᱯᱤ ᱥᱟᱦᱮᱵ ᱠᱚᱣᱟᱜ ᱵᱷᱳᱴ ᱨᱮᱭᱟᱜ ᱚᱠᱛᱮ ᱥᱚᱦᱚᱨ ᱥᱮᱴᱮᱨ ᱟᱠᱟᱱ ᱛᱟᱵᱚᱱᱟ᱾ ᱟᱵᱚᱨᱮᱱ ᱚᱠᱚᱭ ᱵᱚ ᱵᱟᱰᱟᱭ ᱟᱹᱜᱩ ᱟᱠᱟᱫᱮ ᱛᱟᱹᱨᱩᱵ ᱞᱮᱠᱟᱱ ᱱᱮᱛᱟ, ᱚᱠᱚᱭ ᱫᱚ ᱯᱩᱨᱟᱹᱣ ᱟᱛᱳ ᱟᱛᱳ, ᱴᱚᱞᱟ ᱴᱚᱞᱟ ᱠᱷᱚᱱ ᱮᱦᱚᱵ ᱠᱟᱛᱮ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱥᱚᱫᱚᱱ ᱨᱮᱦᱚᱸ ᱛᱟᱹᱨᱩᱵ ᱞᱮᱠᱟ ᱦᱟᱹᱱᱰᱨᱟᱹᱣ ᱟᱛᱮ ᱟᱵᱚᱣᱟᱜ ᱦᱚᱠ ᱟᱨ ᱚᱫᱷᱤᱠᱟᱨ ᱵᱟᱵᱚᱛᱮ ᱠᱟᱹᱣᱢᱟᱹᱣ ᱟᱹᱜᱩ ᱟᱠᱟᱫ, ᱨᱚᱲ ᱟᱹᱜᱩ ᱟᱠᱟᱫ᱾ ᱛᱮᱦᱮᱧ ᱩᱱᱤ ᱞᱩᱵᱤᱱ ᱦᱮᱢᱵᱨᱚᱢ ᱱᱮᱛᱟ ᱜᱮ ᱛᱤᱸᱜᱩ ᱟᱠᱟᱱ ᱛᱟᱵᱚᱱᱟᱭ ᱟᱵᱚ ᱵᱷᱟᱹᱞᱟᱹᱭ ᱵᱚᱱ ᱞᱟᱹᱜᱤᱫ, ᱟᱵᱚ ᱨᱟᱠᱟᱵ ᱵᱚᱱ ᱞᱟᱹᱜᱤᱫ, ᱟᱵᱚᱣᱟᱜ ᱜᱷᱟᱨᱚᱸᱡᱽ ᱨᱮᱭᱟᱜ ᱚᱵᱚᱥᱛᱟ ᱡᱩᱛ ᱨᱩᱣᱟᱹᱲ ᱞᱟᱹᱜᱤᱫ᱾ ᱦᱮᱸ, ᱪᱷᱟᱯᱟ ᱫᱚ ᱠᱟᱱ ᱛᱟᱭᱟ ᱠᱟᱹᱯᱪᱤ ᱪᱷᱟᱯᱟ, ᱪᱷᱟᱯᱟ ᱫᱚ ᱠᱟᱱ ᱛᱟᱭᱟ ᱠᱟᱹᱯᱪᱤ ᱪᱷᱟᱯᱟ᱾ ᱟᱨ ᱱᱚᱣᱟ ᱠᱟᱹᱯᱪᱤ ᱪᱷᱟᱯᱟ ᱫᱚ ᱟᱹᱰᱤ ᱦᱩᱫᱤᱥ ᱠᱟᱛᱮ ᱜᱮ ᱟᱹᱜᱩ ᱟᱠᱟᱫᱟ᱾ ᱮᱱᱛᱮᱫ ᱛᱤᱨᱮ ᱠᱤᱪᱨᱤᱡ ᱨᱚᱜ ᱡᱚᱠᱷᱮᱡ ᱥᱮ ᱠᱤᱪᱨᱤᱡ ᱥᱤᱞᱟᱹᱭ ᱡᱚᱠᱷᱮᱡ ᱵᱚᱱ ᱧᱮᱞ ᱟᱠᱟᱫᱟ, ᱡᱩᱫᱤ ᱵᱟᱹᱲᱛᱤ ᱜᱮᱭᱟ ᱠᱤᱪᱨᱤᱡ ᱥᱮ ᱵᱮᱞᱮᱠ ᱜᱮᱭᱟ ᱥᱮ ᱵᱟᱝ ᱜᱟᱱᱚᱜᱼᱟ, ᱚᱱᱠᱟᱱᱟᱜ ᱫᱚᱠᱚ ᱠᱟᱹᱯᱪᱤ ᱠᱩᱴᱨᱟᱹ ᱠᱟᱜ ᱠᱟᱱᱟ᱾ ᱟᱫᱚ ᱛᱮᱦᱮᱧ ᱟᱵᱚᱣᱟᱜ ᱢᱚᱡᱽ ᱠᱟᱹᱢᱤ ᱦᱩᱭ ᱦᱚᱪᱚᱭ ᱞᱟᱹᱜᱤᱫ ᱱᱚᱣᱟ ᱠᱟᱹᱯᱪᱤ ᱪᱷᱟᱯᱟᱣᱟᱱ ᱛᱮ ᱟᱵᱚᱨᱮᱱ ᱟᱹᱰᱤ ᱢᱟᱱᱚᱛᱟᱱ ᱱᱮᱛᱟ, ᱚᱠᱚᱭ ᱫᱚ ᱛᱟᱹᱨᱩᱵ ᱞᱮᱠᱟᱱᱤᱡ ᱱᱮᱛᱟ ᱠᱟᱱᱟᱭ, ᱢᱟᱱᱚᱛᱟᱱ ᱞᱚᱵᱤᱱ ᱦᱮᱢᱵᱨᱚᱢᱮ ᱛᱤᱸᱜᱩ ᱟᱠᱟᱱ ᱛᱟᱵᱚᱱᱟ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱵᱤᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱞᱚᱵᱤᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱠᱟᱹᱯᱪᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱟᱹᱯᱪᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱟᱹᱯᱪᱤ ᱪᱷᱟᱯᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱠᱟᱹᱯᱪᱤ ᱪᱷᱟᱯᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱛᱚ ᱠᱚᱴᱷᱮᱱ ᱟᱥ ᱟᱨ ᱵᱷᱚᱨᱥᱟᱣᱟᱱ ᱛᱮ ᱫᱩᱞᱟᱹᱲ ᱡᱚᱦᱟᱨ ᱟᱛᱮ ᱛᱤ ᱛᱤᱠᱤᱱ ᱥᱟᱯᱟᱵ ᱠᱟᱛᱮ ᱢᱟᱱᱚᱛ ᱛᱩᱞᱩᱡ ᱞᱮ ᱢᱮᱛᱟ ᱯᱮ ᱠᱟᱱᱟ ᱡᱮ ᱱᱤᱭᱟᱹ ᱫᱚᱢ ᱟᱵᱚᱨᱮᱱ ᱚᱠᱚᱭ ᱢᱟᱱᱚᱛᱟᱱ ᱞᱚᱵᱤᱱ ᱦᱮᱢᱵᱨᱚᱢ ᱠᱟᱱᱟᱭ, ᱩᱱᱤ ᱵᱚᱱ ᱡᱤᱛᱟᱹᱣ ᱮᱢᱟ᱾ ᱮᱱᱛᱮ ᱵᱚᱱ ᱡᱤᱛᱟᱹᱣ ᱞᱮᱠᱷᱟᱱ ᱱᱩᱭ ᱠᱟᱱ ᱜᱮᱭᱟᱭ ᱟᱵᱚᱣᱟᱜ ᱵᱟᱹᱲᱤᱡ ᱚᱵᱚᱥᱛᱟ ᱡᱩᱛ ᱨᱩᱣᱟᱹᱲ ᱞᱟᱹᱜᱤᱫ ᱫᱚ᱾ ᱱᱩᱭ ᱠᱟᱱ ᱜᱮᱭᱟᱭ ᱟᱵᱚᱣᱟᱜ ᱠᱷᱮᱛ ᱵᱟᱲᱜᱮ ᱨᱮ ᱢᱚᱡᱽ ᱪᱟᱥ ᱵᱟᱥ ᱦᱩᱭ ᱦᱚᱪᱚᱭ ᱞᱟᱹᱜᱤᱫ ᱠᱩᱨᱩᱢᱩᱴᱩᱭᱤᱡ ᱫᱚ᱾ ᱱᱩᱭ ᱠᱟᱱ ᱜᱮᱭᱟᱭ ᱟᱵᱚᱨᱮᱱ ᱜᱤᱫᱟᱹᱨ ᱯᱤᱫᱟᱹᱨ ᱠᱚ ᱚᱠᱟ ᱞᱮᱠᱟᱛᱮ ᱢᱚᱡᱽ ᱥᱠᱩᱞ ᱥᱮ ᱢᱚᱡᱽ ᱛᱮᱠᱚ ᱚᱞ ᱯᱟᱲᱦᱟᱣ ᱫᱟᱲᱮᱭᱟᱜᱼᱟ, ᱞᱟᱹᱴᱩ ᱞᱟᱹᱴᱩ ᱥᱟᱦᱮᱵᱽ, ᱢᱮᱛᱟᱜ ᱢᱮ ᱰᱚᱠᱴᱚᱨ, ᱤᱧᱡᱤᱱᱤᱭᱟᱨ, ᱪᱮᱫ ᱞᱮᱠᱟ ᱛᱮᱠᱚ ᱵᱮᱱᱟᱣ ᱫᱟᱲᱮᱭᱟᱜᱼᱟ, ᱱᱩᱭ ᱜᱮ ᱚᱱᱟ ᱨᱮᱭᱟᱜ ᱠᱩᱨᱩᱢᱩᱴᱩᱭ ᱞᱟᱹᱭ ᱟᱵᱚᱱᱟ ᱟᱨᱮ ᱠᱩᱨᱩᱢᱩᱴᱩ ᱟᱵᱚᱱᱟ᱾ ᱡᱷᱟᱲᱠᱷᱚᱸᱰ ᱨᱟᱡᱽ ᱥᱟᱥᱚᱱ ᱨᱮ ᱮᱵᱷᱮᱱ ᱥᱚᱢᱚᱭ ᱚᱨᱟᱢ ᱟᱠᱟᱫ ᱮ ᱦᱳ ᱟᱹᱫᱤᱵᱟᱹᱥᱤ, ᱮ ᱦᱳ ᱢᱩᱞᱣᱟᱥᱤ, ᱨᱟᱠᱟᱵ ᱥᱟᱶᱟ ᱵᱚᱱᱟᱭ ᱢᱟᱹᱪᱤ ᱪᱮᱛᱟᱱ᱾ ᱡᱷᱟᱲᱠᱷᱚᱸᱰ ᱨᱟᱡᱽ ᱥᱟᱥᱚᱱ ᱨᱮ ᱮᱵᱷᱮᱱ ᱥᱚᱢᱚᱭ ᱚᱨᱟᱢ ᱟᱠᱟᱫ ᱮ ᱦᱳ ᱟᱹᱫᱤᱵᱟᱹᱥᱤ, ᱮ ᱦᱳ ᱢᱩᱞᱣᱟᱥᱤ, ᱨᱟᱠᱟᱵ ᱥᱟᱶᱟ ᱵᱚᱱᱟᱭ ᱢᱟᱹᱪᱤ ᱪᱮᱛᱟᱱ᱾ ᱮᱱᱛᱮ ᱤᱧ ᱫᱤᱥᱟᱹᱭ ᱛᱟᱵᱚᱱᱟ, ᱛᱤᱨᱮ ᱟᱹᱰᱤ ᱢᱟᱱᱚᱛᱟᱱ ᱟᱵᱚᱨᱮᱱ ᱢᱩᱠᱷᱭᱚᱢᱚᱱᱛᱨᱤ ᱥᱟᱦᱮᱵᱽ ᱢᱟᱱᱚᱛᱟᱱ ᱦᱮᱢᱚᱱᱛ ᱥᱚᱨᱮᱱ 14 ᱢᱟᱹᱦᱱᱟᱹ ᱞᱟᱹᱜᱤᱫ CM ᱵᱮᱱᱟᱣ ᱠᱟᱛᱮ ᱥᱚᱨᱠᱟᱨᱮ ᱪᱟᱞᱟᱣᱮᱫ ᱛᱟᱦᱮᱸ ᱠᱟᱱᱟ᱾ ᱩᱱ ᱡᱚᱠᱷᱮᱡ ᱤᱧ ᱟᱨ ᱥᱚᱸᱜᱮᱛᱮ 10-8 ᱦᱚᱲ ᱢᱟᱱᱚᱛᱟᱱ ᱞᱚᱵᱤᱱ ᱦᱮᱢᱵᱨᱚᱢ, ᱩᱱ ᱡᱚᱠᱷᱮᱡ ᱫᱚ ᱚᱠᱟ ᱠᱷᱟᱫᱽᱭᱟᱱ ᱢᱚᱱᱛᱨᱤ ᱦᱚᱸᱭ ᱛᱟᱦᱮᱸ ᱠᱟᱱ ᱢᱟᱱᱚᱛᱟᱱ CM ᱥᱟᱦᱮᱵᱽ ᱴᱷᱮᱡ ᱮ ᱧᱟᱯᱟᱢ ᱦᱚᱪᱚ ᱞᱮᱫ ᱞᱮᱭᱟ᱾ ᱩᱱᱨᱮ ᱟᱵᱚᱨᱮᱱ ᱢᱟᱱᱚᱛᱟᱱ ᱞᱚᱵᱤᱱ ᱦᱮᱢᱵᱨᱚᱢ ᱥᱟᱦᱮᱵᱽ ᱮ ᱢᱮᱱ ᱠᱮᱫᱟ ᱟᱵᱚᱨᱮᱱ CM ᱥᱟᱦᱮᱵᱽ ᱴᱷᱮᱡ ᱡᱮ ᱥᱚᱨᱠᱟᱨᱤ ᱥᱠᱩᱞ ᱨᱮᱫᱚ ᱯᱟᱲᱦᱟᱣ ᱠᱚ ᱢᱚᱡᱽ ᱛᱮ ᱵᱟᱝ ᱦᱩᱭᱩᱜ ᱠᱟᱱᱟ᱾ ᱚᱱᱟᱛᱮ ᱟᱵᱚ ᱡᱩᱫᱤ ᱥᱚᱨᱠᱟᱨ ᱯᱟᱦᱴᱟ ᱠᱷᱚᱱ ᱱᱚᱝᱠᱟᱱ ᱯᱚᱞᱤᱥᱤ, ᱱᱚᱝᱠᱟᱱ ᱱᱤᱛᱤ, ᱱᱚᱝᱠᱟᱱ ᱟᱹᱱ ᱟᱹᱨᱤ ᱵᱚ ᱵᱮᱱᱟᱣ ᱞᱮᱠᱷᱟᱱ ᱡᱮ ᱚᱱᱟ ᱫᱚ ᱪᱷᱟᱛᱨᱟᱵᱟᱥ ᱨᱮ, ᱢᱮᱛᱟᱜ ᱢᱮ, ᱵᱳᱨᱰᱤᱝ ᱥᱠᱩᱞ ᱞᱮᱠᱟ ᱛᱷᱚᱲᱟ ᱜᱟᱱ ᱵᱚᱫᱚᱞ ᱠᱟᱛᱮ ᱯᱨᱚᱛᱮᱠ ᱵᱞᱚᱠ ᱨᱮ ᱠᱚᱢ ᱥᱮ ᱠᱚᱢ ᱢᱮᱱ ᱢᱮᱱ ᱯᱮᱭᱟ ᱯᱩᱱᱭᱟ ᱥᱠᱩᱞ ᱚᱱᱠᱟ ᱵᱚᱫᱚᱞ ᱠᱟᱛᱮ ᱡᱩᱫᱤ ᱵᱚᱱ ᱧᱮᱞ ᱞᱮᱠᱷᱟᱡ, ᱡᱟᱹᱨᱩᱲ ᱜᱮ ᱥᱚᱨᱠᱟᱨᱤ ᱥᱠᱩᱞ ᱠᱷᱚᱱ ᱦᱚᱸ ᱟᱭᱢᱟ ᱜᱤᱫᱽᱨᱟᱹ ᱠᱚ ᱞᱟᱹᱴᱩᱜ ᱛᱟᱵᱚᱱᱟ, ᱰᱚᱠᱴᱚᱨ ᱤᱧᱡᱤᱱᱤᱭᱟᱨ ᱵᱮᱱᱟᱣ ᱨᱮᱭᱟᱜ ᱦᱚᱨ ᱰᱟᱦᱟᱨ ᱠᱚ ᱧᱮᱞ ᱫᱟᱲᱮᱭᱟᱜᱼᱟ ᱟᱨ ᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱚᱱᱟ ᱠᱚ ᱯᱚᱞᱤᱥᱤ ᱚᱠᱚᱨ ᱱᱤᱛ ᱦᱚᱸ ᱵᱟᱝ᱾ ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ, ᱟᱵᱚᱨᱮᱱ ᱚᱠᱚᱭ ᱢᱟᱱᱚᱛᱟᱱ ᱞᱚᱵᱤᱱ ᱦᱮᱢᱵᱨᱚᱢ ᱥᱟᱦᱮᱵ ᱠᱟᱱᱟᱭ, ᱱᱩᱭᱟᱜ ᱢᱚᱱᱮ ᱫᱚ ᱱᱚᱣᱟ ᱠᱟᱱᱟ ᱡᱮ ᱟᱵᱚᱨᱮᱱ ᱜᱤᱫᱟᱹᱨ ᱯᱤᱫᱟᱹᱨ ᱠᱚ ᱛᱮᱦᱮᱧ ᱵᱟᱠᱚ ᱯᱟᱲᱦᱟᱣ ᱞᱮᱱᱠᱷᱟᱱ ᱫᱟᱨᱟᱠᱟᱱ ᱜᱷᱟᱨᱚᱸᱡᱽ ᱨᱮᱭᱟᱜ ᱚᱵᱚᱥᱛᱟ ᱦᱚᱸ ᱟᱹᱰᱤ ᱵᱟᱹᱲᱤᱡᱚᱜ ᱛᱟᱵᱚᱱᱟ, ᱟᱵᱚᱣᱟᱜ ᱵᱷᱚᱵᱤᱥᱥᱚᱛ ᱦᱚᱸ ᱟᱹᱰᱤ ᱵᱟᱹᱲᱤᱡ ᱨᱮ ᱛᱟᱦᱮᱱᱟ᱾ ᱚᱱᱟ ᱤᱭᱟᱹᱛᱮ ᱩᱱᱤ ᱢᱮᱱᱮᱫ ᱠᱟᱱᱟ ᱡᱮ ᱢᱤᱢᱤᱫ ᱜᱤᱫᱟᱹᱨ ᱯᱤᱫᱟᱹᱨ ᱠᱚ ᱯᱟᱲᱦᱟᱣ ᱞᱮᱱᱠᱷᱟᱡ, ᱞᱟᱹᱴᱩ ᱞᱮᱱᱠᱷᱟᱱ ᱠᱚ ᱟᱠᱚᱨᱮᱱ ᱜᱚ ᱵᱟᱵᱟ ᱠᱚ ᱢᱟᱱᱚᱛ ᱠᱚᱣᱟ, ᱫᱩᱞᱟᱹᱲ ᱠᱚᱣᱟ ᱠᱚ, ᱥᱟᱶᱛᱮ ᱱᱚᱠᱨᱤ ᱪᱟᱹᱠᱨᱤ ᱨᱮᱦᱚᱸ ᱠᱚ ᱪᱟᱞᱟᱣ ᱫᱟᱲᱮᱭᱟᱜᱼᱟ, ᱜᱷᱟᱨᱚᱸᱡᱽ ᱨᱮᱭᱟᱜ ᱚᱵᱚᱥᱛᱟ ᱵᱚᱫᱚᱞᱚᱜᱼᱟ ᱟᱨ ᱟᱵᱚᱣᱟᱜ ᱥᱚᱢᱟᱡᱽ ᱨᱮᱭᱟᱜ ᱵᱷᱚᱵᱤᱥᱥᱚᱛ ᱦᱚᱸ ᱵᱚᱫᱚᱞ ᱪᱟᱞᱟᱜᱼᱟ, ᱢᱚᱡᱽ ᱪᱟᱞᱟᱜᱼᱟ᱾ ᱢᱮᱱ ᱟᱠᱟᱫᱟ ᱠᱚ, ᱟᱢ ᱜᱮ ᱟᱹᱫᱤᱢ ᱤᱛᱟᱹ ᱦᱳᱲᱳ, ᱟᱢ ᱜᱮ ᱟᱹᱫᱤᱢ ᱤᱛᱟᱹ ᱦᱳᱲᱳ, ᱜᱮᱞᱮ ᱵᱤᱞᱤᱭᱮᱱᱟᱢ ᱪᱮᱫᱟᱜ ᱟᱢ ᱜᱮ ᱪᱟᱯᱚ ᱡᱩᱲᱩ? ᱛᱮᱦᱮᱧ ᱵᱚᱭᱦᱟ ᱢᱤᱥᱨᱟ ᱠᱚ, ᱜᱮᱞᱮ ᱵᱤᱞᱤ ᱠᱟᱛᱮ ᱦᱚᱸ ᱢᱮᱛᱟᱜ ᱢᱮ, ᱥᱮᱫᱟᱭ ᱠᱚ ᱥᱮᱨᱮᱧ ᱞᱮᱠᱟ ᱵᱤᱨ ᱡᱚᱝᱜᱚᱞ ᱢᱟᱜ ᱠᱟᱛᱮ ᱠᱩᱞ ᱛᱟᱹᱨᱩᱵ ᱞᱟᱜᱟ ᱠᱟᱛᱮ ᱟᱛᱳ ᱟᱛᱳ ᱵᱚᱱ ᱵᱮᱱᱟᱣ ᱞᱮᱫᱟ, ᱵᱟᱹᱫ ᱵᱟᱹᱭᱦᱟᱹᱲ ᱵᱚᱱ ᱵᱮᱱᱟᱣ ᱞᱮᱫᱟ᱾ ᱢᱮᱱᱠᱷᱟᱱ ᱛᱮᱦᱮᱧ ᱵᱚᱭᱦᱟ ᱢᱤᱥᱨᱟ ᱠᱚ, ᱚᱠᱚᱨ ᱚᱠᱚᱭᱟᱜ ᱛᱤᱨᱮ ᱚᱱᱟ ᱠᱚᱫᱚ ᱪᱟᱞᱟᱣ ᱪᱟᱵᱟᱜ ᱠᱟᱱᱟ? ᱢᱟᱱᱚᱛᱟᱱ ᱞᱚᱵᱤᱱ ᱦᱮᱢᱵᱨᱚᱢ ᱜᱮ ᱮᱠᱮᱱ ᱢᱤᱫᱴᱮᱱ ᱵᱚ ᱠᱚᱭᱚᱜ ᱟᱭ ᱢᱟ, ᱚᱠᱚᱭ ᱫᱚ ᱟᱵᱚ ᱱᱚᱣᱟ ᱠᱚᱭ ᱞᱟᱹᱲᱦᱟᱹᱭ ᱠᱟᱛᱮ ᱟᱹᱜᱩ ᱨᱩᱣᱟᱹᱲ ᱫᱟᱲᱮᱭᱟᱵᱚᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱤᱭᱟᱹ ᱜᱮ ᱤᱧᱤᱧ ᱱᱮᱦᱚᱨ ᱟᱵᱚᱱᱟ, ᱟᱵᱚᱨᱮᱱ ᱢᱟᱱᱚᱛᱟᱱ ᱞᱚᱵᱤᱱ ᱦᱮᱢᱵᱨᱚᱢ ᱯᱟᱦᱴᱟ ᱥᱮᱱ ᱠᱷᱚᱱ, ᱚᱠᱚᱭᱟᱜ ᱫᱚ ᱠᱟᱹᱯᱪᱤ ᱪᱷᱟᱯᱟ ᱠᱟᱱ, ᱜᱚᱲᱚ ᱟᱭᱟᱵᱚᱱ, ᱵᱷᱳᱴ ᱟᱭᱟᱵᱚᱱ, ᱡᱮᱢᱚᱱ ᱟᱵᱚᱣᱟᱜ ᱚᱵᱚᱥᱛᱟ ᱵᱚᱫᱚᱞᱚᱜ᱾ ᱩᱱᱤ ᱵᱚ ᱵᱷᱳᱴᱟᱭ, ᱩᱱᱤ ᱵᱚ ᱜᱚᱲᱚᱣᱟᱭ, ᱢᱮᱛᱟᱜ ᱢᱮ ᱟᱵᱚ ᱵᱚ ᱵᱷᱳᱴ ᱡᱚᱝ ᱠᱟᱱᱟ, ᱟᱵᱚ ᱵᱚ ᱜᱚᱲᱚ ᱡᱚᱝ ᱠᱟᱱᱟ᱾ ᱮᱱᱛᱮ ᱱᱩᱭ ᱫᱚ ᱛᱤᱥ ᱦᱚᱸ ᱵᱟᱝ ᱫᱚ ᱟᱨᱟᱢᱚᱜ ᱞᱟᱹᱜᱤᱫ ᱮ ᱡᱤᱛᱟᱹᱜ ᱠᱟᱱ, ᱟᱨ ᱵᱟᱝ ᱫᱚ ᱟᱡ ᱜᱮ ᱨᱟᱹᱥᱠᱟᱹᱜ ᱞᱟᱹᱜᱤᱫ ᱮ ᱡᱤᱛᱟᱹᱜ ᱠᱟᱱ, ᱛᱤᱥ ᱦᱚᱸ ᱚᱱᱠᱟ ᱵᱟᱝ ᱦᱩᱭ ᱠᱟᱱᱟ᱾ ᱛᱮᱦᱮᱧ ᱠᱷᱚᱱ 25 ᱵᱚᱪᱷᱚᱨ ᱞᱟᱦᱟ ᱵᱚᱱ ᱦᱩᱫᱤᱥᱟ, ᱛᱮᱦᱮᱧ ᱠᱷᱚᱱ 25 ᱵᱚᱪᱷᱚᱨ ᱞᱟᱦᱟ ᱵᱚᱱ ᱦᱩᱫᱤᱥᱟ, ᱚᱱᱠᱟ ᱜᱮ ᱱᱩᱭ ᱫᱚ ᱫᱟᱹᱲ ᱟᱛᱮ ᱡᱟᱦᱟᱸᱭ ᱦᱚᱲᱟᱜ ᱚᱵᱚᱥᱛᱟ ᱡᱩᱫᱤ ᱵᱟᱹᱲᱤᱡ ᱜᱮ ᱠᱷᱟᱡ, ᱜᱚᱲᱚ ᱟᱠᱚ ᱞᱟᱹᱜᱤᱫ ᱮ ᱥᱚᱦᱚᱨ ᱥᱮᱴᱮᱨ ᱟᱠᱟᱱᱟ᱾ ᱟᱨᱦᱚᱸᱧ ᱞᱟᱹᱭ ᱛᱟᱵᱚᱱᱟ, ᱡᱟᱦᱟᱸᱭ ᱠᱩᱲᱤ ᱜᱤᱫᱽᱨᱟᱹ ᱠᱚ ᱡᱩᱫᱤ ᱵᱟᱯᱞᱟᱜ ᱞᱟᱹᱜᱤᱫ ᱯᱟᱭᱥᱟ ᱴᱟᱠᱟ ᱛᱮᱠᱚ ᱚᱠᱩᱞᱮᱱ ᱜᱮᱭᱟ, ᱵᱟᱝ ᱠᱩᱞᱟᱹᱜ ᱠᱟᱱ ᱛᱟᱠᱚᱣᱟ, ᱩᱱᱠᱩ ᱦᱚᱸᱭ ᱜᱚᱲᱚ ᱠᱟᱣᱟᱜ ᱠᱚᱣᱟ᱾ 10,000 ᱠᱷᱚᱱ 15,000 ᱦᱟᱹᱵᱤᱡ ᱨᱮᱭᱟᱜ ᱜᱷᱟᱲᱟ ᱠᱟᱸᱰᱟ, ᱚᱠᱟ ᱫᱚ ᱠᱟᱸᱥᱟ ᱨᱮᱭᱟᱜ ᱠᱟᱱᱟ, ᱢᱤᱬᱩ ᱵᱟᱹᱴᱤ, ᱛᱷᱟᱹᱨᱤ, ᱜᱤᱞᱟᱹᱥ, ᱞᱚᱴᱟ, ᱟᱨ ᱪᱮᱫ ᱠᱚᱧ ᱞᱟᱹᱭ ᱫᱟᱲᱮᱭᱟᱜᱼᱟ, ᱩᱱᱟᱹᱜ ᱫᱚ ᱵᱟᱹᱧ ᱪᱟᱵᱟ ᱫᱟᱲᱮᱭᱟᱜᱼᱟ, ᱢᱮᱱᱠᱷᱟᱱ ᱱᱚᱝᱠᱟᱱᱤᱡ ᱜᱚᱲᱚᱭᱤᱡ ᱠᱟᱱᱟᱭ᱾ ᱵᱚᱭᱦᱟ ᱢᱤᱥᱨᱟ ᱠᱚ, 1932 ᱠᱷᱟᱹᱛᱤᱭᱟᱱ ᱵᱟᱵᱚᱫ ᱚᱠᱟᱴᱟᱜ ᱵᱚ ᱟᱸᱡᱚᱢ ᱟᱠᱟᱫᱟ, ᱢᱮᱛᱟᱜ ᱢᱮ ᱟᱵᱚᱣᱟᱜ ᱛᱤᱨᱮ ᱚᱠᱟ ᱯᱟᱨᱪᱟ ᱠᱟᱜᱚᱡᱽ ᱢᱮᱱᱟᱜᱼᱟ, ᱱᱚᱣᱟ ᱨᱮ ᱟᱭᱢᱟ ᱡᱩᱢᱤ ᱦᱟᱱᱛᱮ ᱱᱟᱛᱮᱜ ᱠᱟᱱ ᱛᱟᱵᱚᱱᱟ᱾ ᱟᱨ ᱚᱱᱠᱟ ᱞᱮᱠᱟᱛᱮ ᱟᱵᱚ ᱡᱩᱢᱤᱭᱟᱱ ᱦᱚᱲ ᱵᱚ ᱵᱮᱡᱩᱢᱤᱭᱟᱱ ᱵᱚᱱ ᱦᱩᱭᱩᱜ ᱠᱟᱱᱟ᱾ ᱚᱱᱟ ᱠᱚ ᱠᱷᱚᱱ ᱦᱚᱸ ᱥᱟᱦᱟᱨ ᱵᱚᱱ ᱞᱟᱹᱜᱤᱫ ᱟᱛᱳ ᱟᱛᱳ, ᱴᱚᱞᱟ ᱴᱚᱞᱟ, ᱡᱟᱭᱜᱟ ᱡᱟᱭᱜᱟ ᱨᱮ ᱞᱟᱹᱭ ᱟᱸᱫᱳᱲ ᱟᱠᱟᱫᱟᱭ ᱡᱮ ᱵᱚᱭᱦᱟ ᱢᱤᱥᱨᱟ ᱠᱚ, ᱫᱮᱞᱟ ᱛᱤ ᱛᱤ ᱵᱚᱱ ᱥᱟᱯᱟᱵ ᱢᱟ, ᱢᱤᱫᱚᱜ ᱢᱟᱵᱚᱱ, ᱟᱨ ᱚᱱᱠᱟᱛᱮ ᱱᱚᱣᱟ ᱡᱷᱟᱲᱠᱷᱚᱸᱰ ᱨᱟᱡᱽ ᱨᱮ ᱚᱠᱟᱴᱟᱜ ᱟᱵᱚᱣᱟᱜ ᱦᱚᱠ ᱟᱨ ᱚᱫᱷᱤᱠᱟᱨ ᱢᱮᱱᱟᱜᱼᱟ, ᱚᱠᱟ ᱟᱵᱚᱣᱟᱜ ᱡᱩᱢᱤ ᱢᱮᱱᱟᱜᱼᱟ, ᱚᱱᱟ ᱠᱚᱵᱚᱱ ᱨᱟᱹᱠᱷᱤ ᱡᱚᱜᱟᱣᱟ, ᱢᱤᱫ ᱛᱮᱵᱚᱱ ᱛᱟᱲᱟᱢᱟ᱾ ᱵᱚᱭᱦᱟ ᱢᱤᱥᱨᱟ ᱠᱚ, ᱫᱤᱥᱟᱹᱭ ᱢᱟᱵᱚᱱ, ᱡᱟᱦᱟᱸ ᱠᱚᱨᱮ ᱜᱮ ᱩᱱᱤᱭᱟᱜ ᱥᱚᱵᱷᱟ ᱨᱮᱵᱚᱱ ᱥᱮᱞᱮᱫ ᱟᱠᱟᱱ ᱠᱷᱟᱱ, ᱩᱱᱤᱭᱟᱜ ᱢᱤᱴᱤᱝ ᱵᱚᱱ ᱟᱴᱮᱱᱰ ᱟᱠᱟᱱ ᱠᱷᱟᱡ, ᱥᱮ ᱵᱚ ᱥᱮᱴᱮᱨ ᱟᱠᱟᱱ ᱠᱷᱟᱡ, ᱡᱟᱹᱨᱩᱲ ᱩᱱᱤᱭᱟᱜ ᱠᱟᱛᱷᱟ ᱯᱮ ᱟᱸᱡᱚᱢ ᱫᱤᱥᱟᱹᱭᱮᱫ ᱛᱟᱵᱚᱱᱟ᱾ ᱛᱮᱦᱮᱧ ᱚᱱᱟ ᱠᱟᱛᱷᱟ ᱜᱮ ᱫᱤᱥᱟᱹ ᱠᱟᱛᱮ ᱡᱮᱢᱚᱱ ᱱᱩᱭ ᱟᱵᱚᱨᱮᱱ ᱢᱟᱱᱚᱛᱟᱱ ᱞᱚᱵᱤᱱ ᱦᱮᱢᱵᱨᱚᱢ ᱛᱟᱹᱨᱩᱵ ᱞᱮᱠᱟᱱᱤᱡ ᱱᱮᱛᱟ, ᱚᱠᱚᱭ ᱫᱚ ᱛᱮᱦᱮᱧ ᱦᱟᱹᱵᱤᱡ ᱵᱤᱫᱷᱟᱱ ᱥᱚᱵᱷᱟ ᱨᱮ ᱱᱤᱢ ᱚᱛᱚᱵᱤ ᱨᱚᱲᱮᱫ ᱛᱟᱵᱚᱱ, ᱱᱤᱛᱚᱜ ᱫᱤᱞᱞᱤ ᱵᱟᱹᱭᱥᱤ ᱛᱮ ᱠᱩᱞᱤ ᱞᱟᱹᱜᱤᱫ ᱡᱮᱢᱚᱱ ᱚᱸᱰᱮ ᱦᱚᱸ ᱟᱵᱚᱣᱟᱜ ᱦᱚᱠ ᱟᱨ ᱚᱫᱷᱤᱠᱟᱨ ᱵᱟᱵᱚᱛ ᱛᱮ ᱞᱟᱹᱭ ᱟᱸᱫᱳᱲ ᱰᱟᱢ ᱰᱟᱹᱦᱤ ᱟᱨ ᱚᱱᱠᱟ ᱞᱮᱠᱟᱛᱮ ᱟᱵᱚᱭ ᱜᱚᱲᱚ ᱫᱟᱲᱮᱭᱟᱵᱚᱱ᱾ ᱫᱮᱞᱟ ᱵᱚᱱ ᱵᱷᱳᱴ ᱟᱭ ᱢᱟ, ᱫᱮᱞᱟ ᱵᱚᱱ ᱜᱚᱲᱚ ᱟᱭ ᱢᱟ᱾ ᱡᱤᱛᱟᱹᱜ ᱟᱭ ᱦᱚᱸ ᱡᱤᱛᱟᱹᱜᱼᱟ᱾ ᱞᱚᱵᱤᱱ ᱦᱮᱢᱵᱨᱚᱢ ᱮ ᱡᱤᱛᱟᱹᱜᱼᱟ᱾ ᱡᱤᱛᱟᱹᱜ ᱟᱭ ᱦᱚᱸ ᱡᱤᱛᱟᱹᱜᱼᱟ᱾ ᱞᱚᱵᱤᱱ ᱦᱮᱢᱵᱨᱚᱢ ᱮ ᱡᱤᱛᱟᱹᱜᱼᱟ᱾ ᱠᱟᱹᱯᱪᱤ ᱪᱷᱟᱯᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱞᱚᱵᱤᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱞᱚᱵᱤᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ᱾ ᱠᱟᱹᱯᱪᱤ ᱪᱷᱟᱢᱯᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱪᱟᱸᱫᱳᱭ ᱨᱟᱠᱟᱵ ᱫᱷᱤᱨᱤ ᱫᱷᱤᱨᱤ ᱨᱟᱡᱽᱢᱚᱦᱚᱞ ᱵᱩᱨᱩ ᱪᱮᱛᱟᱱ, ᱮᱦᱚ ᱟᱹᱫᱤᱵᱟᱹᱥᱤ, ᱮᱦᱚ ᱢᱩᱞᱵᱟᱹᱥᱤ ᱢᱟᱹᱪᱤ ᱞᱟᱛᱟᱨ᱾ ᱢᱟᱱᱚᱛᱟᱱ ᱞᱚᱵᱤᱱ ᱦᱮᱢᱵᱨᱚᱢ, ᱚᱠᱚᱭᱟᱜ ᱪᱷᱟᱯᱟ ᱫᱚ ᱠᱟᱹᱯᱪᱤ ᱪᱷᱟᱯᱟ ᱠᱟᱱ, ᱦᱟᱢᱮᱥᱟ ᱡᱟᱣᱜᱮ ᱱᱤᱭᱟᱹ ᱜᱮ ᱨᱚᱲ ᱟᱹᱜᱩ ᱟᱠᱟᱫᱟ ᱡᱮ ᱟᱵᱚᱨᱮᱱ ᱦᱚᱲ ᱱᱮᱛᱟ ᱦᱩᱭ ᱠᱟᱛᱮ, ᱟᱵᱚᱨᱮᱱ ᱦᱚᱲ ᱨᱮᱱ ᱟᱹᱭᱩᱨ ᱠᱚ ᱦᱩᱭ ᱠᱟᱛᱮ, ᱡᱩᱫᱤ ᱟᱞᱮ ᱠᱚᱜᱮ ᱟᱯᱮᱭᱟᱜ ᱫᱩᱠ ᱵᱤᱯᱚᱫ ᱵᱟᱞᱮ ᱧᱮᱞ ᱠᱷᱟᱡ, ᱟᱯᱮ ᱠᱚᱜᱮ ᱡᱚᱛᱚ ᱞᱮᱠᱟᱱ ᱥᱚᱢᱚᱥᱥᱟ ᱨᱮ ᱵᱟᱞᱮ ᱜᱚᱲᱚ ᱫᱟᱲᱮᱭᱟᱯᱮ ᱠᱷᱟᱱ, ᱚᱠᱚᱭ ᱜᱚᱲᱚ ᱟᱵᱚᱱᱟ? ᱚᱱᱟ ᱛᱮᱜᱮ ᱟᱞᱮ ᱯᱮ ᱡᱤᱛᱟᱹᱣᱮᱫ ᱞᱮᱭᱟ, ᱚᱱᱟ ᱛᱮᱜᱮ ᱟᱞᱮ ᱫᱤᱞᱞᱤ ᱵᱟᱹᱭᱥᱤ, ᱨᱟᱸᱪᱤ ᱵᱟᱹᱭᱥᱤ ᱜᱚᱴᱟ ᱯᱮ ᱠᱩᱞᱮᱫ ᱞᱮᱭᱟ᱾ ᱢᱮᱱᱠᱷᱟᱱ ᱚᱸᱰᱮ ᱡᱩᱫᱤ ᱵᱟᱞᱮ ᱨᱚᱲᱟ, ᱛᱚᱵᱮ ᱚᱠᱚᱭ ᱨᱚᱲᱟ? ᱪᱟᱸᱫᱚ ᱵᱟᱵᱟ ᱫᱚ ᱱᱤᱛᱚᱜ ᱵᱟᱭ ᱯᱷᱮᱰ ᱫᱟᱲᱮᱭᱟᱜᱼᱟ, ᱟᱨ ᱵᱟᱝ ᱫᱚ ᱥᱤᱫᱚ ᱠᱟᱹᱱᱦᱩ ᱠᱤᱱ ᱨᱩᱣᱟᱹᱲ ᱫᱟᱲᱮᱭᱟᱜᱼᱟ, ᱵᱟᱝ ᱫᱚ ᱪᱟᱸᱫ ᱵᱷᱟᱭᱨᱚ ᱠᱤᱱ ᱨᱩᱣᱟᱹᱲ ᱫᱟᱲᱮᱭᱟᱜᱼᱟ, ᱵᱟᱝ ᱫᱚ ᱯᱷᱩᱞᱳ ᱡᱷᱟᱱᱚ ᱠᱤᱱ ᱨᱩᱣᱟᱹᱲ ᱫᱟᱲᱮᱭᱟᱜᱼᱟ᱾ ᱛᱮᱦᱮᱧ ᱫᱚ ᱪᱟᱸᱫ ᱵᱷᱟᱭᱨᱚ ᱨᱩᱯ ᱨᱮ, ᱥᱤᱫᱚ ᱠᱟᱹᱱᱦᱩ ᱨᱩᱯ ᱨᱮ ᱛᱮᱦᱮᱧ ᱟᱞᱮ ᱜᱮᱯᱮ ᱡᱤᱛᱟᱹᱣᱮᱫ ᱞᱮᱭᱟ, ᱟᱨ ᱡᱤᱛᱟᱹᱣ ᱠᱟᱛᱮ ᱫᱤᱞᱞᱤ ᱵᱟᱹᱭᱥᱤ ᱯᱮ ᱠᱩᱞᱮᱫ ᱞᱮᱭᱟ, ᱨᱟᱸᱪᱤ ᱵᱟᱹᱭᱥᱤ ᱯᱮ ᱠᱩᱞᱮᱫ ᱞᱮᱭᱟ᱾ ᱵᱚᱭᱦᱟ ᱟᱨ ᱢᱤᱥᱨᱟ ᱠᱚ, ᱛᱤ ᱛᱤᱠᱤᱱ ᱥᱟᱯᱟᱵ ᱠᱟᱛᱮ, ᱚᱱᱛᱚᱨ ᱨᱮ ᱛᱤ ᱫᱚᱦᱚ ᱠᱟᱛᱮ ᱦᱩᱫᱤᱥ ᱛᱟᱵᱚᱱ ᱯᱮ ᱡᱮ ᱛᱮᱦᱮᱧ ᱥᱤᱫᱚ ᱠᱟᱹᱱᱦᱩᱣᱟᱜ ᱢᱟᱭᱟᱢ ᱠᱷᱚᱡᱚᱜ ᱠᱟᱱᱟ ᱠᱚ ᱡᱮ ᱟᱵᱚᱨᱮᱱ ᱚᱠᱚᱭ ᱵᱚ ᱡᱤᱛᱟᱹᱣᱮᱫ ᱠᱚ ᱩᱱᱠᱩ ᱱᱮᱛᱟ ᱟᱵᱚᱣᱟᱜ ᱡᱤᱣᱮᱫᱚᱜ ᱫᱷᱟᱨᱟ, ᱟᱵᱚᱣᱟᱜ ᱡᱩᱢᱤ ᱵᱟᱧᱪᱟᱣ ᱞᱮᱠᱟᱱᱟᱜ ᱫᱷᱟᱨᱟ ᱡᱮᱢᱚᱱ ᱠᱚ ᱞᱟᱹᱲᱦᱟᱹᱭ ᱩᱰᱩᱠ ᱛᱟᱵᱚᱱ ᱟᱨ ᱡᱮᱢᱚᱱ ᱟᱵᱚ ᱞᱟᱹᱜᱤᱫ ᱠᱚ ᱫᱟᱱᱫᱚᱜ᱾ ᱛᱮᱦᱮᱧ ᱚᱱᱟ ᱞᱟᱹᱜᱤᱫ ᱜᱮ ᱛᱮᱦᱮᱧ ᱞᱚᱵᱤᱱ ᱦᱮᱢᱵᱨᱚᱢ ᱛᱤᱸᱜᱩ ᱟᱠᱟᱱ ᱛᱟᱵᱚᱱᱟᱭ ᱠᱟᱹᱯᱪᱤ ᱪᱷᱟᱯᱟ ᱨᱮ᱾ ᱫᱤᱥᱟᱹᱭᱟᱵᱚᱱ, ᱜᱚᱲᱚᱣᱟᱭᱟᱵᱚᱱ, ᱵᱷᱳᱴ ᱟᱭᱟᱵᱚᱱ, ᱡᱮᱢᱚᱱ ᱟᱵᱚᱣᱟᱜ ᱵᱷᱚᱵᱤᱥᱥᱚᱛ ᱫᱚ ᱚᱠᱟ ᱥᱤᱫᱚ ᱠᱟᱹᱱᱦᱩ ᱠᱤᱱ ᱦᱩᱫᱤᱥ ᱞᱮᱫ, ᱚᱠᱟ ᱪᱟᱸᱫ ᱵᱷᱟᱭᱨᱚ ᱠᱤᱱ ᱦᱩᱫᱤᱥ ᱞᱮᱫ, ᱚᱠᱟ ᱯᱷᱩᱞᱳ ᱡᱷᱟᱱᱚ ᱠᱤᱱ ᱦᱩᱫᱤᱥ ᱞᱮᱫ, ᱚᱠᱟ ᱵᱟᱵᱟ ᱵᱤᱨᱥᱟ ᱢᱩᱱᱰᱟᱭ ᱦᱩᱫᱤᱥ ᱞᱮᱫ, ᱚᱱᱠᱟ ᱞᱮᱠᱟᱜᱮ ᱡᱮᱢᱚᱱ ᱯᱩᱨᱟᱹᱣ ᱟᱨ ᱚᱱᱠᱟ ᱞᱮᱠᱟᱛᱮ ᱚᱠᱟ ᱥᱳᱱᱟ ᱥᱟᱱᱛᱟᱞ ᱯᱟᱨᱜᱟᱱᱟ ᱵᱚ ᱢᱮᱛᱟᱜ ᱠᱟᱱᱟ, ᱚᱠᱟ ᱥᱳᱱᱟ ᱞᱮᱠᱟᱱ ᱡᱷᱟᱲᱠᱷᱚᱸᱰ ᱵᱚ ᱢᱮᱛᱟᱜ ᱠᱟᱱᱟ, ᱡᱮᱢᱚᱱ ᱵᱚ ᱨᱚᱯᱷᱟ ᱨᱩᱣᱟᱹᱲ ᱟᱨ ᱚᱱᱠᱟᱛᱮ ᱟᱵᱚᱣᱟᱜ ᱛᱟᱦᱮᱱ ᱛᱟᱯᱟᱦᱮᱱ ᱚᱠᱟ ᱥᱩᱞᱩᱠ ᱥᱩᱯᱩᱞᱩᱠ ᱨᱮ ᱛᱟᱦᱮᱸ ᱠᱟᱱᱟ, ᱚᱱᱟ ᱵᱮᱱᱟᱣ ᱨᱩᱣᱟᱹᱲᱚᱜ᱾ ᱱᱤᱭᱟᱹ ᱜᱮ ᱞᱟᱹᱭ ᱠᱟᱛᱮᱧ ᱢᱩᱪᱟᱹᱫ ᱮᱫ ᱛᱟᱵᱚᱱᱟ᱾ ᱢᱩᱪᱟᱹᱫ ᱨᱮᱧ ᱢᱮᱛᱟ ᱵᱚᱱᱟ, ᱠᱟᱹᱯᱪᱤ ᱪᱷᱟᱯᱟ ᱫᱚ ᱟᱞᱚ ᱜᱮᱵᱚᱱ ᱦᱤᱲᱤᱧ ᱢᱟ, ᱠᱟᱹᱯᱪᱤ ᱪᱷᱟᱯᱟ ᱫᱚ ᱟᱞᱚ ᱜᱮᱵᱚᱱ ᱦᱤᱲᱤᱧ ᱢᱟ᱾ ᱢᱟᱱᱚᱛᱟᱱ ᱞᱚᱵᱤᱱ ᱦᱮᱢᱵᱨᱚᱢ᱾ ᱚᱠᱚᱭ ᱫᱚ ᱵᱤᱫᱷᱟᱱ ᱥᱚᱵᱷᱟ ᱨᱮ ᱠᱟᱹᱣᱢᱟᱹᱣ ᱦᱩᱭᱩᱜ ᱛᱟᱵᱚᱱᱟ ᱟᱵᱚᱣᱟᱜ ᱦᱚᱠ ᱟᱨ ᱚᱫᱷᱤᱠᱟᱨ ᱧᱟᱢ ᱞᱟᱹᱜᱤᱫ, ᱟᱵᱚᱣᱟᱜ ᱦᱚᱠ ᱟᱨ ᱚᱫᱷᱤᱠᱟᱨ ᱧᱟᱢ ᱦᱚᱪᱚ ᱵᱚᱱ ᱞᱟᱹᱜᱤᱫ ᱩᱱᱩᱭ ᱱᱮᱛᱟ ᱡᱮᱢᱚᱱ ᱵᱚ ᱡᱤᱛᱟᱹᱣ ᱢᱟ, ᱡᱮᱢᱚᱱ ᱡᱤᱛᱠᱟᱹᱨ ᱡᱷᱟᱹᱱᱰᱤᱭᱟᱱ ᱛᱮ ᱫᱤᱞᱞᱤ ᱵᱟᱹᱭᱥᱤ ᱵᱚ ᱠᱩᱞᱮ ᱢᱟ ᱟᱨ ᱚᱸᱰᱮ ᱟᱵᱚᱣᱟᱜ ᱢᱤᱢᱤᱫ ᱫᱩᱠ ᱵᱤᱯᱚᱫ ᱵᱟᱵᱚᱫ, ᱢᱤᱢᱤᱫ ᱨᱟᱜ ᱦᱚᱢᱚᱨ ᱵᱟᱵᱚᱫ ᱛᱮ ᱞᱟᱹᱭ ᱰᱟᱢ ᱰᱟᱦᱮ ᱟᱨ ᱚᱸᱰᱮ ᱡᱮᱢᱚᱱ ᱟᱵᱚᱣᱟᱜ ᱮᱞᱟᱠᱟ ᱨᱮ ᱟᱭᱢᱟ ᱞᱮᱠᱟᱱᱟᱜ ᱞᱟᱦᱟᱱᱛᱤ ᱠᱟᱹᱢᱤ ᱦᱩᱭ ᱫᱟᱲᱮᱭᱟᱜ᱾ ᱟᱭᱢᱟ ᱡᱚᱦᱟᱨ, ᱟᱭᱢᱟ ᱥᱟᱨᱦᱟᱣ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱵᱤᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱞᱚᱵᱤᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱠᱟᱹᱯᱪᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱟᱹᱯᱪᱤ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱟᱹᱯᱪᱤ ᱪᱷᱟᱯᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱠᱟᱹᱯᱪᱤ ᱪᱷᱟᱯᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱟᱹᱜ ᱟᱭ ᱦᱚ ᱡᱤᱛᱟᱹᱜᱼᱟ᱾ ᱞᱚᱵᱤᱱ ᱦᱮᱢᱵᱨᱚᱢᱮ ᱡᱤᱛᱟᱹᱜᱼᱟ᱾ ᱡᱤᱛᱟᱹᱜ ᱟᱭ ᱦᱚ ᱡᱤᱛᱟᱹᱜᱼᱟ᱾ ᱞᱚᱵᱤᱱ ᱦᱮᱢᱵᱨᱚᱢᱮ ᱡᱤᱛᱟᱹᱜᱼᱟ᱾